ᱥᱩᱨᱚᱠᱪᱷᱟ ᱮᱢ ᱠᱟᱛᱮ ᱤᱧ ᱤᱫᱤᱭᱤᱧ ᱯᱮ, ᱤᱧ ᱟᱯᱮ ᱥᱟᱞᱟᱜ ᱤᱧ ᱰᱤᱵᱮᱴᱟ᱾ ᱟᱨ ᱡᱩᱫᱤ ᱤᱧ ᱯᱮ ᱦᱟᱨᱟᱣ ᱠᱤᱫᱤᱧᱟ, ᱛᱚᱵᱮᱧ ᱢᱮᱱᱟ, ᱦᱮᱸ, ᱫᱮᱵᱽᱱᱟᱜᱽᱨᱤ ᱥᱟᱱᱛᱟᱞᱤ ᱜᱮ ᱱᱟᱯᱟᱭᱟ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱛᱮᱦᱮᱧᱟᱜ ᱜᱟᱞᱢᱟᱨᱟᱣ ᱫᱚ ᱟᱹᱰᱤ ᱟᱹᱰᱤ ᱤᱢᱯᱚᱨᱴᱮᱱᱴ ᱜᱮᱛᱟᱵᱚᱱᱟ, ᱟᱹᱰᱤ ᱵᱷᱟᱹᱜᱤ ᱜᱮᱛᱟᱵᱚᱱᱟ᱾ ᱟᱨ ᱦᱩᱭ ᱫᱟᱲᱮᱭᱟᱜᱼᱟ ᱡᱟᱦᱟᱸᱭ ᱠᱚ ᱱᱟᱥᱮᱱᱟᱜ ᱦᱚᱸᱯᱮ ᱵᱟᱰᱟᱭ ᱧᱟᱢᱟ, ᱡᱟᱦᱟᱸ ᱟᱯᱮ ᱯᱮ ᱠᱷᱚᱡᱽ ᱛᱚᱞᱟᱥᱮᱜᱼᱟ, ᱡᱟᱦᱟᱸ ᱠᱟᱛᱷᱟ, ᱚᱱᱟ ᱵᱟᱵᱚᱫ ᱛᱮ᱾ ᱛᱚᱵᱮ ᱱᱚᱣᱟ ᱡᱩᱫᱤ ᱯᱮ ᱥᱠᱤᱯ ᱛᱟᱵᱚᱱᱟ ᱱᱚᱣᱟ ᱵᱷᱤᱰᱤᱭᱳ, ᱛᱚᱵᱮ ᱦᱟᱸᱜ ᱡᱟᱦᱟᱸ ᱤᱧ ᱜᱟᱞᱢᱟᱨᱟᱣ ᱤᱧ ᱢᱮᱱᱮᱫ ᱛᱟᱵᱚᱱᱟ, ᱚᱱᱟ ᱵᱷᱟᱹᱜᱤ ᱥᱟᱺᱦᱤᱡ ᱵᱟᱯᱮ ᱵᱩᱡᱷᱟᱹᱣ ᱫᱟᱲᱮᱭᱟᱜᱼᱟ᱾ ᱟᱨ ᱟᱥᱚᱠᱟᱭᱛᱮ ᱩᱱᱠᱩ ᱞᱟᱹᱜᱤᱫ ᱡᱟᱦᱟᱸᱭ ᱚᱞᱪᱤᱠᱤ ᱵᱟᱠᱚ ᱠᱩᱥᱤᱭᱟᱜ ᱠᱟᱱᱟ, ᱡᱟᱦᱟᱸᱭ ᱵᱟᱹᱲᱤᱡ ᱠᱚ ᱢᱮᱛᱟᱜ ᱠᱟᱱᱟ, ᱥᱮ ᱠᱚ ᱢᱮᱱᱮᱫᱼᱟ ᱱᱚᱣᱟ ᱛᱮᱫᱚ ᱵᱮᱲᱵᱟᱜᱚᱜ ᱠᱟᱱᱟ ᱟᱵᱚᱣᱟᱜ ᱥᱟᱱᱛᱟᱞᱤ ᱯᱟᱹᱨᱥᱤ, ᱩᱱᱠᱩ ᱞᱟᱹᱜᱤᱫ ᱫᱚ ᱟᱨᱦᱚᱸᱧ ᱢᱮᱛᱟ ᱠᱚᱣᱟ ᱡᱮ ᱱᱟᱥᱮ ᱦᱚᱸ ᱟᱞᱚᱯᱮ ᱥᱠᱤᱯ ᱛᱟᱵᱚᱱᱟ᱾ ᱟᱨ ᱡᱩᱫᱤ ᱯᱮ ᱥᱠᱤᱯᱟ, ᱛᱚ ᱵᱟᱯᱮ ᱵᱩᱡᱷᱟᱹᱣ ᱧᱟᱢ ᱫᱟᱲᱮᱭᱟᱜᱼᱟ ᱟᱨ ᱛᱟᱭᱚᱢ ᱛᱮᱯᱮ ᱠᱚᱢᱮᱱᱴᱟ ᱡᱮ ᱱᱚᱣᱟ ᱫᱚ ᱵᱟᱢ ᱯᱩᱥᱴᱟᱹᱣ ᱞᱮᱫᱟ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱦᱩᱭᱱᱟ 2-3 ᱫᱤᱱ ᱜᱟᱱ ᱢᱤᱫᱴᱮᱱ ᱪᱤᱠᱤ ᱰᱤᱵᱮᱴ ᱧᱩᱛᱩᱢ ᱛᱮ ᱢᱤᱫᱴᱮᱱ ᱣᱟᱴᱥᱮᱯ ᱜᱨᱩᱯ ᱠᱚ ᱠᱷᱩᱞᱟᱹᱣ ᱠᱟᱜᱼᱟ᱾ ᱟᱨ ᱚᱱᱟᱨᱤᱧ ᱧᱮᱞ ᱠᱮᱜᱼᱟ ᱡᱮ ᱤᱧ ᱦᱚᱸᱠᱚ ᱮᱰ ᱠᱤᱫᱤᱧᱟ᱾ ᱛᱚᱵᱮ ᱚᱸᱰᱮᱧ ᱧᱮᱞᱮᱜᱼᱟ ᱡᱮ ᱟᱹᱰᱤ ᱡᱟᱹᱥᱛᱤ ᱚᱸᱰᱮ ᱠᱚ ᱰᱤᱵᱮᱴᱚᱜ ᱠᱟᱱᱟ᱾ ᱟᱨ ᱰᱤᱵᱮᱴ ᱫᱚ ᱵᱟᱵᱚᱱ ᱢᱮᱱᱟ ᱡᱮ ᱛᱟᱨᱠ ᱵᱤᱛᱚᱨᱠᱚᱜ ᱠᱟᱱᱟ ᱠᱚ, ᱥᱮ ᱛᱟᱨᱠ ᱵᱤᱛᱚᱨᱠ ᱦᱚᱸ ᱵᱟᱵᱚᱱ ᱢᱮᱱ ᱠᱮᱭᱟ᱾ ᱡᱟᱹᱥᱛᱤ ᱫᱚ ᱚᱱᱟᱨᱮ ᱪᱮᱫ ᱦᱩᱭᱩᱜ ᱠᱟᱱᱟ, ᱚᱞᱪᱤᱠᱤ ᱵᱟᱞᱟ ᱫᱮᱣᱱᱟᱜᱽᱨᱤ ᱵᱟᱞᱟ ᱨᱟᱸᱜᱟᱣᱟᱭ ᱠᱟᱱᱟᱭ, ᱨᱟᱸᱜᱟᱣ ᱛᱮ ᱡᱟᱦᱟᱱᱟᱜ ᱮ ᱚᱞᱟᱭ ᱠᱟᱱᱟ, ᱟᱨ ᱫᱮᱣᱱᱟᱜᱽᱨᱤ ᱵᱟᱞᱟ ᱚᱞᱪᱤᱠᱤ ᱵᱟᱞᱟ ᱨᱟᱸᱜᱟᱣ ᱛᱮ ᱡᱟᱦᱟᱱᱟᱜ ᱮ ᱚᱞᱟᱭ ᱠᱟᱱᱟ᱾ ᱚᱱᱟᱜᱮ ᱡᱟᱹᱥᱛᱤ ᱦᱩᱭᱩᱜ ᱠᱟᱱᱟ᱾ ᱡᱟᱹᱥᱛᱤ ᱱᱚᱝᱠᱟ ᱜᱮ ᱢᱮᱱᱟᱜ ᱠᱚᱣᱟ᱾ ᱟᱨ ᱟᱥᱚᱠᱟᱭᱛᱮ ᱩᱱᱠᱩ ᱡᱟᱦᱟᱸᱭ ᱫᱚ ᱫᱮᱣᱱᱟᱜᱽᱨᱤ ᱥᱟᱱᱛᱟᱞᱤ ᱵᱟᱞᱟ ᱠᱟᱱᱟ ᱠᱚ, ᱱᱚᱝᱠᱟ ᱜᱮ ᱢᱮᱱᱟᱜ ᱠᱚᱣᱟ ᱡᱟᱦᱟᱸᱭ ᱫᱚ ᱡᱚᱵᱟᱵ ᱫᱚ ᱦᱟᱸᱜ ᱵᱟᱠᱚ ᱮᱢᱮᱜᱼᱟ ᱯᱩᱥᱴᱟᱹᱣ ᱯᱩᱥᱴᱟᱹᱣ ᱫᱚ, ᱵᱤᱪᱠᱚᱢ ᱚᱱᱟ ᱵᱚᱫᱚᱞ ᱛᱮ ᱮᱜᱮᱨ ᱠᱚ ᱮᱢᱮᱜᱼᱟ᱾ ᱛᱚᱵᱮ ᱤᱧ ᱦᱚᱸ ᱚᱸᱰᱮᱧ ᱥᱟᱹᱢᱤᱞ ᱮᱱᱟ, ᱟᱨ ᱥᱟᱹᱢᱤᱞ ᱠᱟᱛᱮ ᱟᱹᱰᱤ ᱨᱚᱠᱚᱢ ᱠᱟᱛᱷᱟᱧ ᱠᱩᱞᱤ ᱞᱮᱜᱟ ᱠᱮᱫ ᱠᱚᱣᱟ᱾ ᱛᱚ ᱚᱱᱟ ᱨᱮᱱᱟᱜ ᱵᱷᱟᱹᱜᱤ ᱥᱟᱺᱦᱤᱡ ᱯᱩᱥᱴᱟᱹᱣ ᱡᱚᱵᱟᱵ ᱫᱚ ᱵᱟᱹᱧ ᱧᱟᱢ ᱞᱮᱜᱼᱟ᱾ ᱛᱚᱵᱮ ᱤᱧ ᱦᱚᱸ ᱟᱹᱰᱤ ᱜᱟᱱ ᱡᱤᱱᱤᱥ ᱩᱱᱠᱩ ᱠᱚ ᱠᱩᱞᱤ ᱟᱠᱟᱫᱤᱧᱟ, ᱡᱟᱦᱟᱸ ᱫᱚ ᱱᱟᱥᱮ ᱱᱟᱥᱮ ᱫᱚ ᱦᱟᱸᱜ ᱩᱱᱠᱩᱧ ᱡᱚᱵᱟᱵ ᱟᱠᱟᱫ ᱠᱚᱜᱮᱭᱟ, ᱢᱮᱱᱠᱷᱟᱱ ᱚᱸᱰᱮ ᱫᱚ ᱦᱟᱸᱜ ᱯᱩᱨᱟᱹᱯᱩᱨᱤ ᱡᱚᱵᱟᱵ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱩᱱᱠᱩ ᱡᱟᱦᱟᱸ ᱠᱚ ᱡᱚᱵᱟᱵ ᱦᱚᱪᱚᱭᱤᱫᱤᱧ ᱠᱟᱱᱟ, ᱩᱱᱠᱩ ᱠᱚ ᱠᱩᱞᱤᱭᱤᱫᱤᱧ ᱠᱟᱱᱟ ᱫᱮᱣᱱᱟᱜᱽᱨᱤ ᱛᱮ ᱚᱞ ᱠᱟᱛᱮ, ᱨᱳᱢᱟᱱ ᱛᱮ ᱚᱞ ᱠᱟᱛᱮ, ᱡᱮ ᱱᱚᱣᱟ ᱫᱚ ᱪᱮᱫ ᱠᱟᱱᱟ᱾ ᱢᱮᱱᱠᱷᱟᱱ ᱪᱮᱫᱟᱜ ᱥᱮ ᱵᱚᱭᱦᱟ ᱠᱚ, ᱚᱞᱪᱤᱠᱤ ᱫᱚ ᱱᱚᱣᱟ ᱠᱷᱟᱹᱛᱤᱨ ᱛᱮ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱠᱮᱫ ᱛᱟᱵᱚᱱᱟ, ᱪᱮᱫᱟᱜ ᱥᱮ ᱟᱵᱚᱣᱟᱜ ᱥᱟᱱᱛᱟᱞᱤ ᱫᱚ ᱵᱟᱝ ᱫᱚ ᱫᱮᱣᱱᱟᱜᱽᱨᱤ ᱛᱮ ᱯᱩᱥᱴᱟᱹᱣᱚᱜ ᱠᱟᱱᱟ, ᱵᱟᱝ ᱫᱚ ᱵᱟᱝᱞᱟ ᱪᱤᱠᱤ ᱛᱮ ᱯᱩᱥᱴᱟᱹᱣᱚᱜ ᱠᱟᱱᱟ, ᱵᱟᱝ ᱫᱚ ᱨᱳᱢᱟᱱ ᱪᱤᱠᱤ ᱛᱮ ᱯᱩᱥᱴᱟᱹᱣᱚᱜ ᱠᱟᱱᱟ, ᱵᱟᱝ ᱫᱚ ᱩᱲᱤᱭᱟᱹ ᱪᱤᱠᱤ ᱛᱮ ᱯᱩᱥᱴᱟᱹᱣᱚᱜ ᱠᱟᱱᱟ᱾ ᱛᱚᱵᱮ ᱤᱧ ᱫᱚ ᱪᱤᱠᱟᱹ ᱠᱟᱛᱮ ᱟᱯᱮ ᱫᱚᱧ ᱵᱩᱡᱷᱟᱹᱣ ᱯᱮᱭᱟ ᱫᱮᱣᱱᱟᱜᱽᱨᱤ ᱛᱮ ᱚᱞ ᱠᱟᱛᱮ ᱫᱚ? ᱚᱱᱟᱜᱮ ᱢᱤᱫᱴᱮᱱ ᱵᱚᱭᱦᱟᱧ ᱢᱮᱛᱟ ᱫᱮᱭᱟ ᱡᱮ ᱫᱮᱣᱱᱟᱜᱽᱨᱤ ᱛᱮ ᱚᱞ ᱠᱟᱛᱮ ᱫᱚ ᱤᱧ ᱫᱚ ᱵᱟᱹᱧ ᱯᱩᱥᱴᱟᱹᱣ ᱦᱚᱪᱚ ᱫᱟᱲᱮᱭᱟᱯᱮᱭᱟ᱾ ᱩᱱᱤ ᱚᱞ ᱠᱮᱜᱼᱟ ᱚᱜ, ᱱᱚᱣᱟ ᱫᱚ ᱪᱮᱫ ᱮᱢ ᱢᱮᱛᱟᱜᱼᱟ? ᱫᱮᱣᱱᱟᱜᱽᱨᱤ ᱛᱮ ᱢᱤᱛᱟᱹᱧ ᱠᱟᱱᱟ, ᱪᱮᱫ ᱮᱢ ᱢᱮᱛᱟᱜᱼᱟ? ᱚᱜ ᱫᱚ ᱪᱤᱠᱟᱹ ᱠᱟᱛᱮ ᱟᱯᱮ ᱫᱚᱧ ᱚᱞ ᱠᱟᱛᱮ ᱚᱸᱰᱮᱧ ᱵᱩᱡᱷᱟᱹᱣ ᱦᱚᱪᱚ ᱫᱟᱲᱮᱭᱟᱯᱮᱭᱟ? ᱚᱜ ᱫᱚ ᱟᱢ ᱫᱚ ᱫᱮᱣᱱᱟᱜᱽᱨᱤ ᱛᱮᱫᱚ ᱛᱤᱥ ᱦᱚᱸ ᱵᱟᱝ ᱯᱩᱥᱴᱟᱹᱣᱚᱜ ᱛᱟᱢᱟ, ᱛᱤᱥ ᱦᱚᱸ ᱵᱟᱢ ᱚᱞ ᱫᱟᱲᱮᱭᱟᱜᱼᱟ ᱚᱜ᱾ ᱚᱱᱠᱟᱜᱮ ᱜᱚᱜ, ᱱᱚᱣᱟ ᱦᱚᱸ ᱵᱟᱢ ᱚᱞ ᱫᱟᱲᱮᱭᱟᱜᱼᱟ ᱫᱮᱣᱱᱟᱜᱽᱨᱤ ᱛᱮᱫᱚ᱾ ᱪᱮᱫᱟᱜ ᱡᱮ ᱡᱟᱦᱟᱸ ᱛᱤᱥ ᱜᱮᱢ ᱚᱞᱟ, ᱟᱢ ᱫᱚ ᱜᱚᱜ ᱜᱮ ᱦᱩᱭᱩᱜ ᱛᱟᱢᱟ, ᱚᱜ ᱜᱮ ᱦᱩᱭᱩᱜ ᱛᱟᱢᱟ᱾ ᱪᱮᱫᱟᱜ ᱥᱮ ᱟᱵᱚ ᱵᱚᱱ ᱧᱮᱞ ᱞᱮᱠᱷᱟᱱ ᱡᱮ ᱫᱮᱣᱱᱟᱜᱽᱨᱤ ᱛᱮᱱᱟᱜ ᱡᱟᱦᱟᱸ ᱠᱚ, ᱠᱷᱚ, ᱜᱚ, ᱜᱷᱚ ᱢᱩᱪᱟᱹᱫ ᱫᱷᱟᱹᱵᱤᱡ ᱡᱟᱦᱟᱸ ᱢᱮᱱᱟᱜᱼᱟ, ᱚ, ᱟ, ᱚᱱᱟ ᱦᱚᱸ ᱢᱩᱪᱟᱹᱫ ᱫᱷᱟᱹᱵᱤᱡ ᱢᱮᱱᱟᱜᱼᱟ, ᱢᱟᱱᱮ ᱵᱮᱧᱡᱚᱱ ᱵᱚᱨᱱᱚ ᱟᱨ ᱥᱚᱨ ᱵᱚᱨᱱᱚ, ᱠᱚᱱᱥᱚᱱᱮᱱᱴ ᱟᱨ ᱵᱷᱚᱣᱮᱞ ᱡᱟᱦᱟᱸ ᱢᱮᱱᱟᱜᱼᱟ, ᱱᱚᱣᱟ ᱨᱮᱫᱚ ᱚᱠᱟ ᱴᱷᱮᱡ ᱜᱮ ᱚᱜ ᱞᱮᱠᱟᱱᱟᱜ ᱨᱚᱲ ᱫᱚ ᱵᱟᱹᱱᱩᱜᱼᱟ, ᱯᱨᱚᱱᱟᱣᱩᱱᱥᱚᱱ ᱫᱚ ᱵᱟᱹᱱᱩᱜᱼᱟ, ᱥᱮ ᱵᱟᱱᱟᱱ ᱫᱚ ᱵᱟᱹᱱᱩᱜᱼᱟ᱾ ᱜᱚ ᱢᱮᱱᱟᱜᱼᱟ, ᱜᱚ ᱢᱮᱱᱟᱜᱼᱟ᱾ ᱜᱚ ᱛᱮᱫᱚ ᱪᱤᱠᱟᱹ ᱠᱟᱛᱮ ᱟᱢ ᱫᱚ ᱚᱜ ᱫᱚᱢ ᱚᱞ ᱫᱟᱲᱮᱭᱟᱜᱼᱟ? ᱜᱚᱜ ᱫᱚ ᱪᱤᱠᱟᱹ ᱠᱟᱛᱮᱢ ᱚᱞ ᱫᱟᱲᱮᱭᱟᱜᱼᱟ? ᱜᱚ ᱫᱚ ᱛᱤᱥ ᱦᱚᱸ ᱚᱜ ᱞᱮᱠᱟ ᱫᱚ ᱵᱟᱝ ᱵᱮᱵᱚᱦᱟᱨᱚᱜᱼᱟ, ᱛᱤᱥ ᱦᱚᱸ ᱵᱟᱝ ᱵᱮᱵᱚᱦᱟᱨ ᱫᱟᱲᱮᱭᱟᱜᱼᱟ᱾ ᱚᱱᱟ ᱫᱚ ᱜᱚ ᱜᱮ᱾ ᱫᱮᱣᱱᱟᱜᱽᱨᱤ ᱨᱮᱱᱟᱜ ᱡᱟᱦᱟᱸ ᱚᱪᱪᱷᱚᱨ ᱢᱮᱱᱟᱜᱼᱟ, ᱚᱱᱟ ᱨᱮ ᱵᱟᱠᱚ ᱚᱞ ᱟᱠᱟᱫᱼᱟ ᱚᱠᱟ ᱴᱷᱮᱡ ᱜᱮ, ᱚᱱᱟ ᱫᱚ ᱚᱜ ᱩᱪᱪᱟᱨᱚᱱ, ᱚᱜ, ᱚᱱᱟ ᱫᱚ ᱩᱪᱪᱟᱨᱚᱱᱚᱜ ᱠᱟᱱᱟ᱾ ᱩᱪᱪᱟᱨᱚᱱ ᱜᱮ ᱵᱟᱝ ᱩᱪᱪᱟᱨᱚᱱᱚᱜ ᱚᱜ᱾ ᱟᱫᱷᱟ ᱜᱚ ᱨᱮ ᱡᱩᱫᱤ ᱟᱫᱷᱟᱢ ᱞᱟᱜᱟᱣ ᱞᱮᱠᱷᱟᱡ, ᱚᱱᱟᱛᱮ ᱪᱮᱫ ᱚᱜ ᱵᱮᱱᱟᱜᱼᱟ? ᱛᱤᱥ ᱜᱮ ᱵᱟᱝ ᱵᱮᱱᱟᱜᱼᱟ᱾ ᱜᱚ ᱨᱮ ᱡᱩᱫᱤ ᱟᱫᱷᱟᱢ ᱞᱟᱜᱟᱣ ᱞᱮᱠᱷᱟᱱ, ᱚᱱᱟ ᱫᱚ ᱜᱚ ᱜᱮ ᱛᱟᱦᱮᱱᱟ᱾ ᱡᱮᱢᱚᱱ ᱟᱵᱚ ᱵᱚ ᱚᱞ ᱛᱟᱦᱮᱱᱟ, ᱜᱚ ᱟᱫᱷᱟ ᱞᱮᱠᱷᱟᱱ ᱜᱚᱣᱟᱞᱟ᱾ ᱠᱚ ᱡᱩᱫᱤᱢ ᱟᱫᱷᱟ ᱞᱮᱠᱷᱟᱱ, ᱚᱱᱟ ᱚᱜ ᱵᱮᱱᱟᱜᱼᱟ? ᱛᱤᱥ ᱜᱮ ᱵᱟᱝ ᱵᱮᱱᱟᱜᱼᱟ᱾ ᱛᱤᱥ ᱜᱮ ᱵᱟᱝ ᱵᱮᱱᱟᱜᱼᱟ ᱚᱱᱟ ᱛᱮᱫᱚ᱾ ᱚᱜ ᱛᱤᱥ ᱦᱚᱸ ᱵᱟᱝ ᱵᱮᱱᱟᱜᱼᱟ ᱠᱚᱢ ᱟᱫᱷᱟ ᱞᱮᱠᱷᱟᱡ᱾ ᱠᱚ ᱫᱚ ᱠᱚ ᱜᱮᱠᱚ ᱵᱮᱵᱚᱦᱟᱨᱟ᱾ ᱡᱮᱢᱚᱱ ᱠᱚᱢ ᱟᱫᱷᱟ ᱞᱮᱠᱷᱟᱡ ᱠᱮᱭᱟ, ᱠᱚ ᱨᱮᱱᱟᱜ ᱟᱫᱷᱟ ᱠᱟᱱᱟ ᱟᱨ ᱭᱚ ᱟᱠᱟᱨ ᱭᱟ ᱠᱟᱱᱟ, ᱠᱮᱭᱟ ᱠᱟᱱᱟ, ᱣᱟᱠᱭᱚ᱾ ᱚᱱᱠᱟᱜᱮ ᱟᱹᱰᱤᱜᱟᱱ ᱢᱮᱱᱟᱜᱼᱟ᱾ ᱛᱤᱥ ᱦᱚᱸ ᱠᱚ ᱟᱫᱷᱟ ᱛᱮᱫᱚ ᱚᱜ ᱫᱚ ᱵᱟᱝ ᱩᱪᱪᱟᱨᱚᱱᱚᱜ ᱛᱟᱢᱟ᱾ ᱛᱚ ᱚᱱᱟ ᱠᱷᱟᱹᱛᱤᱨ ᱛᱮ ᱟᱯᱮᱧ ᱢᱮᱛᱟ ᱯᱮᱭᱟ ᱡᱮ ᱚᱞᱪᱤᱠᱤ ᱫᱚ ᱯᱩᱨᱟᱹᱯᱩᱨᱤ ᱯᱩᱥᱴᱟᱹᱣ ᱜᱮᱭᱟ, ᱟᱨ ᱡᱟᱦᱟᱸ ᱞᱮᱠᱟᱛᱮ ᱟᱵᱚ ᱵᱚᱱ ᱨᱚᱲ ᱮᱫᱟ, ᱚᱱᱟ ᱞᱮᱠᱟ ᱜᱮ ᱵᱮᱱᱟᱣ ᱟᱠᱟᱫ ᱛᱟᱵᱚᱱᱟ᱾ ᱟᱨ ᱱᱚᱣᱟ ᱫᱚ ᱫᱮᱣᱱᱟᱜᱽᱨᱤ ᱟᱨ ᱨᱳᱢᱟᱱ ᱛᱮᱫᱚ ᱱᱚᱣᱟ ᱫᱚ ᱯᱩᱥᱴᱟᱹ ᱯᱩᱥᱴᱟᱹ ᱵᱟᱢ ᱚᱞ ᱫᱟᱲᱮᱭᱟᱜᱼᱟ ᱚᱠᱟᱴᱟᱜ ᱜᱮ᱾ ᱢᱤᱫᱴᱮᱱᱮ ᱠᱩᱞᱤ ᱠᱤᱫᱤᱧᱟ, ᱚ, ᱚ, ᱚᱛ, ᱚᱜ, ᱚᱝ, ᱚᱞ, ᱟᱨ ᱳ, ᱱᱚᱣᱟ ᱫᱚ ᱪᱮᱫ ᱞᱮᱠᱟᱛᱮ ᱯᱩᱥᱴᱟᱹᱣ ᱢᱮ, ᱪᱮᱫ ᱠᱟᱱᱟ ᱱᱚᱣᱟ ᱫᱚ? ᱮᱦᱚᱵ ᱚ ᱫᱚ ᱚ ᱠᱟᱱᱟ, ᱚ ᱚᱛ ᱚ ᱚᱝ ᱚᱞ, ᱟᱨ ᱳ ᱫᱚ ᱳ ᱠᱟᱱᱟ᱾ ᱟᱨ ᱪᱮᱫ ᱠᱟᱱᱟ? ᱟᱨ ᱡᱟᱦᱟᱱᱟᱜ ᱫᱚ ᱵᱟᱢ ᱢᱮᱱ ᱫᱟᱲᱮᱭᱟᱜᱼᱟ ᱱᱚᱣᱟ ᱨᱮᱫᱚ᱾ ᱟᱢ ᱫᱚᱢ ᱪᱟᱞᱟᱜ ᱠᱟᱱᱟ ᱦᱟᱱᱟ ᱟᱫᱷᱟᱨ ᱛᱮ, ᱫᱮᱵᱽᱱᱟᱜᱽᱨᱤ ᱟᱫᱷᱟᱨ ᱛᱮ᱾ ᱟᱢ ᱳᱢ ᱞᱟᱜᱟᱣᱮᱜᱼᱟ, ᱳᱢ ᱚᱞᱮᱜᱼᱟ, ᱳ ᱡᱟᱦᱟᱸ ᱢᱮᱱᱟᱜᱼᱟ, ᱳ, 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 ᱚᱱᱟᱨᱮ ᱞᱟᱛᱟᱨ ᱨᱮ ᱴᱩᱰᱟᱹᱜ ᱮᱢ ᱞᱟᱜᱟᱣᱟᱜ ᱠᱟᱱᱟ᱾ ᱢᱮᱱᱠᱷᱟᱱ ᱫᱮᱵᱽᱱᱟᱜᱽᱨᱤ ᱨᱮᱱᱟᱜ ᱡᱟᱦᱟᱸ ᱠᱚ ᱯᱟᱲᱦᱟᱣᱮᱫ ᱢᱮᱭᱟ ᱟᱢ ᱦᱚᱯᱚᱱ ᱦᱚᱯᱚᱱ ᱨᱮ, ᱠᱟᱹᱴᱤᱡ ᱠᱟᱹᱴᱤᱡ ᱨᱮ, ᱩᱱ ᱨᱮᱠᱚ ᱯᱟᱲᱦᱟᱣᱮᱫ ᱢᱮᱭᱟ ᱡᱮ ᱳ ᱞᱟᱛᱟᱨ ᱨᱮ ᱴᱩᱰᱟᱹᱜ ᱮᱢ ᱞᱟᱜᱟᱣ ᱞᱮᱠᱷᱟᱡ ᱪᱮᱫ ᱵᱮᱱᱟᱜᱼᱟ? ᱵᱟᱠᱚ ᱯᱟᱲᱦᱟᱣ ᱟᱠᱟᱫ ᱢᱮᱭᱟ, ᱟᱨ ᱚᱱᱟ ᱢᱮᱱᱟᱜ ᱜᱮ ᱵᱟᱹᱱᱩᱜᱼᱟ᱾ ᱟᱢ ᱪᱤᱠᱟᱹᱛᱮ ᱚᱱᱟ ᱞᱟᱛᱟᱨ ᱨᱮ ᱴᱩᱰᱟᱹᱜ ᱞᱟᱜᱟᱣ ᱠᱟᱛᱮ ᱡᱩᱫᱟᱹᱱᱟᱜ ᱟᱢ ᱥᱟᱣᱩᱱᱰ ᱦᱚᱪᱚ ᱫᱟᱲᱮᱭᱟᱜ ᱟᱢ ᱢᱚᱪᱟ ᱠᱷᱚᱱ? ᱚᱱᱟ ᱠᱟᱱ ᱜᱮ ᱵᱟᱝ ᱠᱟᱱᱟ᱾ ᱟᱢ ᱫᱚ ᱫᱮᱵᱽᱱᱟᱜᱽᱨᱤ ᱟᱫᱷᱟᱨ ᱛᱮᱢ ᱪᱟᱞᱟᱜ ᱠᱟᱱᱟ, ᱚᱱᱟᱛᱮ ᱚᱱᱟ ᱞᱟᱛᱟᱨ ᱨᱮ ᱴᱩᱰᱟᱹᱜ ᱠᱟᱛᱮ ᱡᱟᱦᱟᱸ ᱟᱢᱮᱢ ᱩᱪᱪᱟᱨᱚᱱᱮᱜᱼᱟ, ᱚᱱᱟ ᱨᱮᱱᱟᱜ ᱞᱟᱹᱠᱛᱤ ᱯᱟᱲᱟᱣᱟᱢ ᱠᱟᱱᱟ᱾ ᱫᱮᱵᱽᱱᱟᱜᱽᱨᱤ ᱟᱫᱷᱟᱨ ᱛᱮ ᱡᱩᱫᱤ ᱵᱟᱢ ᱪᱟᱞᱟᱜᱼᱟ, ᱛᱚ ᱞᱟᱹᱠᱛᱤ ᱜᱮ ᱵᱟᱝ ᱯᱟᱲᱟᱣᱟᱢᱟ᱾ ᱵᱟᱥ ᱚ ᱚᱛ ᱚ ᱚᱝ ᱚᱞ, ᱡᱟᱦᱟᱸ ᱚ ᱢᱮᱱᱟᱜᱼᱟ, ᱚᱱᱟ ᱨᱮᱱᱟᱜ ᱫᱚᱨᱠᱟᱨ ᱯᱟᱲᱟᱣᱟᱢᱟ, ᱟᱨ ᱳ ᱨᱮᱱᱟᱜ ᱫᱚᱨᱠᱟᱨ ᱯᱟᱲᱟᱣᱟᱢᱟ, ᱟᱨ ᱥᱟᱱᱛᱟᱲᱤ ᱨᱮ ᱵᱟᱝ ᱫᱚᱨᱠᱟᱨ ᱟᱢᱟ ᱟᱢ ᱫᱚ᱾ ᱟᱵᱚ ᱫᱚ ᱫᱮᱵᱽᱱᱟᱜᱽᱨᱤ ᱟᱫᱷᱟᱨ ᱛᱮᱵᱚᱱ ᱛᱟᱲᱟᱢ ᱮᱫᱟ, ᱚᱱᱟᱛᱮ ᱚᱱᱟ ᱫᱚ ᱞᱟᱹᱠᱛᱤ ᱟᱵᱚᱱ ᱠᱟᱱᱟ, ᱳ ᱞᱟᱛᱟᱨ ᱨᱮ ᱴᱩᱰᱟᱹᱜ ᱫᱚ᱾ ᱛᱚ ᱚᱱᱟ ᱤᱭᱟᱹᱛᱮ ᱤᱧ ᱟᱯᱮᱧ ᱢᱮᱛᱟ ᱯᱮᱭᱟ, ᱯᱩᱨᱟᱹᱯᱩᱨᱤ ᱵᱟᱝ ᱯᱩᱥᱴᱟᱹᱣᱚᱜ ᱠᱟᱱᱟ ᱫᱮᱵᱽᱱᱟᱜᱽᱨᱤ ᱛᱮᱫᱚ᱾ ᱫᱮᱵᱽᱱᱟᱜᱽᱨᱤ ᱫᱚ ᱚᱥᱩᱫᱽᱫᱷ ᱜᱮᱭᱟ, ᱚᱵᱳᱭᱜᱟᱱᱤᱠ ᱜᱮᱭᱟ᱾ ᱫᱮᱵᱽᱱᱟᱜᱽᱨᱤ ᱥᱟᱱᱛᱟᱞᱤ ᱫᱚ, ᱫᱮᱵᱽᱱᱟᱜᱽᱨᱤ ᱫᱚ ᱴᱷᱤᱠᱟᱹᱱ ᱜᱮᱭᱟ, ᱡᱟᱦᱟᱸ ᱫᱮᱵᱽᱱᱟᱜᱽᱨᱤ ᱛᱮ ᱦᱤᱱᱫᱤ ᱠᱚ ᱚᱞᱮᱫ, ᱚᱱᱟ ᱫᱚ ᱴᱷᱤᱠᱟᱹᱱ ᱜᱮᱭᱟ, ᱢᱮᱱᱠᱷᱟᱱ ᱫᱮᱵᱽᱱᱟᱜᱽᱨᱤ ᱛᱮ ᱡᱟᱦᱟᱸ ᱟᱵᱚ ᱥᱟᱱᱛᱟᱞᱤ ᱵᱚᱱ ᱚᱞᱮᱜᱼᱟ, ᱚᱱᱟ ᱫᱚ ᱚᱵᱳᱭᱜᱟᱱᱤᱠ ᱜᱮᱵᱚᱱ ᱚᱞᱮᱜᱼᱟ᱾ ᱦᱮᱸ, ᱟᱯᱮ ᱯᱮ ᱢᱮᱱᱮᱫᱼᱟ ᱱᱚᱣᱟ ᱫᱚᱵᱚᱱ ᱢᱟᱱᱟᱣ ᱠᱟᱜᱼᱟ, ᱦᱟᱱᱟ ᱫᱚᱵᱚᱱ ᱢᱟᱱᱟᱣ ᱠᱟᱜᱼᱟ, ᱱᱚᱣᱟ ᱫᱚ ᱱᱚᱰᱮ ᱱᱚᱣᱟᱢ ᱞᱟᱜᱟᱣ ᱞᱮᱠᱷᱟᱡ, ᱦᱟᱞᱟᱱᱛᱮᱢ ᱞᱟᱜᱟᱣ ᱠᱷᱟᱡ, ᱚᱱᱟ ᱫᱚ ᱟᱫᱷᱟ ᱚᱜ ᱵᱮᱱᱟᱜᱼᱟ᱾ ᱮᱦᱚ, ᱚᱱᱟ ᱟᱫᱷᱟᱨ ᱛᱮᱢᱟ ᱟᱵᱚᱣᱟᱜ ᱦᱚᱸᱛᱚ ᱱᱟᱯᱟᱭ ᱜᱮᱭᱟ᱾ ᱟᱵᱚ ᱦᱚᱸᱵᱚᱱ ᱢᱟᱱᱟᱣ ᱠᱟᱜᱼᱟ, ᱱᱚᱝᱠᱟ ᱡᱩᱫᱤᱢ ᱚᱞ ᱠᱷᱟᱡ, ᱱᱚᱝᱠᱟ ᱡᱩᱫᱤᱢ ᱚᱞ ᱞᱮᱠᱷᱟᱱ ᱚᱱᱟ ᱫᱚ ᱚᱜ ᱠᱟᱱᱟ, ᱱᱚᱝᱠᱟ ᱡᱩᱫᱤᱢ ᱚᱞ ᱞᱮᱠᱷᱟᱱ ᱚᱱᱟ ᱫᱚ ᱟᱡ ᱠᱟᱱᱟ᱾ ᱛᱚ ᱚᱱᱟ ᱤᱭᱟᱹᱛᱮ ᱯᱩᱨᱟᱹᱯᱩᱨᱤ ᱱᱚᱣᱟ ᱫᱚ ᱮᱠᱫᱚᱢ ᱯᱩᱥᱴᱟᱹᱣ ᱜᱮᱭᱟ᱾ ᱟᱨ ᱡᱮᱢᱚᱱ ᱨᱳᱢᱟᱱ, ᱨᱳᱢᱟᱱ ᱛᱮ ᱴᱤ, ᱨᱳᱢᱟᱱ ᱛᱮ ᱴᱤ ᱫᱚ ᱤᱝᱞᱮᱱᱰ ᱨᱮᱫᱚ ᱥᱮ ᱤᱝᱨᱮᱡᱽ ᱫᱚ ᱩᱱᱠᱩ ᱫᱚ ᱴᱟ ᱜᱮᱠᱚ ᱯᱟᱲᱦᱟᱣ ᱛᱟᱦᱮᱸᱫ, ᱡᱟᱦᱟᱱᱟᱜ ᱜᱮ᱾ ᱴᱚᱢᱮᱴᱳ ᱠᱚ ᱯᱟᱲᱦᱟᱣ ᱛᱟᱦᱮᱸᱫ, ᱴᱚᱢᱮᱴᱳ ᱫᱚ ᱛᱤᱥ ᱦᱚᱸ ᱵᱟᱠᱚ ᱯᱟᱲᱦᱟᱣᱟ᱾ ᱛᱚ ᱴᱤ ᱛᱮᱫᱚ ᱟᱢ ᱫᱚ ᱛᱚ ᱫᱚ ᱪᱤᱠᱟᱹᱛᱮᱢ ᱢᱮᱱᱮᱜᱼᱟ? ᱴᱤ ᱛᱮᱜᱮ ᱟᱢ ᱛᱚ ᱪᱤᱠᱟᱹᱛᱮᱢ ᱯᱩᱥᱴᱟᱹᱣ ᱦᱚᱪᱚᱭᱟ? ᱚᱠᱟᱴᱟᱜ ᱟᱢ ᱟᱞᱯᱷᱟᱵᱮᱴ ᱨᱮᱢ ᱧᱮᱞ ᱠᱮᱜᱼᱟ, ᱤᱝᱞᱤᱥ ᱟᱞᱯᱷᱟᱵᱮᱴ ᱨᱮ, ᱨᱳᱢᱟᱱ ᱟᱞᱯᱷᱟᱵᱮᱴ ᱨᱮ, ᱡᱮ ᱚᱱᱟ ᱛᱚ ᱠᱚ ᱯᱟᱲᱦᱟᱣᱮᱜᱼᱟ? ᱚᱠᱟ ᱴᱷᱮᱱ ᱦᱚᱸ ᱵᱟᱠᱚ ᱯᱟᱲᱦᱟᱣᱟ᱾ ᱚᱠᱟᱴᱟᱜ ᱤᱝᱞᱤᱥ ᱯᱚᱛᱚᱵ ᱨᱮᱢ ᱧᱮᱞ ᱠᱮᱜᱼᱟ ᱡᱮ ᱚᱱᱟ ᱛᱚ ᱠᱚ ᱯᱟᱲᱦᱟᱣᱮᱜᱼᱟ? ᱵᱟᱠᱚ ᱯᱟᱲᱦᱟᱣᱮᱜᱼᱟ᱾ ᱨᱳᱢᱟᱱ ᱨᱮᱫᱚ ᱛᱚ ᱨᱮᱱᱟᱜ ᱡᱟᱦᱟᱱ ᱥᱤᱱ ᱜᱮ ᱵᱟᱹᱱᱩᱜᱼᱟ᱾ ᱚᱱᱟ ᱫᱚ ᱴᱤ ᱫᱚ ᱴᱚ ᱞᱮᱠᱟ ᱠᱚ ᱵᱮᱵᱚᱦᱟᱨ ᱛᱟᱦᱮᱱᱟ᱾ ᱟᱨ ᱟᱢᱮᱢ ᱢᱮᱱᱮᱫᱼᱟ ᱡᱮ ᱱᱚᱰᱮ ᱴᱤ ᱨᱮ ᱡᱩᱫᱤ ᱞᱟᱛᱟᱨ ᱨᱮ ᱴᱩᱰᱟᱹᱜ ᱮᱢ ᱞᱟᱜᱟᱣ ᱞᱮᱠᱷᱟᱱ ᱚᱱᱟ ᱫᱚ ᱛᱚ ᱵᱮᱱᱟᱜᱼᱟ᱾ ᱪᱤᱠᱟ ᱵᱮᱱᱟᱜᱼᱟ? ᱚᱱᱟᱨᱮ ᱯᱨᱟᱣᱫᱷᱟᱱ ᱜᱮ ᱵᱟᱹᱱᱩᱜᱼᱟ, ᱚᱱᱟᱨᱮ ᱢᱮᱱᱟᱜ ᱜᱮ ᱵᱟᱹᱱᱩᱜᱼᱟ᱾ ᱟᱢ ᱟᱯᱱᱟᱨ ᱛᱮᱢ ᱞᱟᱜᱟᱣᱟᱜ ᱠᱟᱱᱟ᱾ ᱛᱚ ᱚᱱᱟ ᱤᱭᱟᱹᱛᱮ ᱡᱟᱦᱟᱸ ᱟᱵᱚᱣᱟᱜ ᱥᱟᱱᱛᱟᱞᱤ ᱡᱟᱦᱟᱸ ᱨᱳᱢᱟᱱ ᱛᱮᱵᱚᱱ ᱚᱞ ᱮᱫᱟ, ᱚᱱᱟ ᱦᱚᱸ ᱚᱵᱳᱭᱜᱟᱱᱤᱠ ᱜᱮᱭᱟ᱾ ᱥᱟᱹᱨᱤ ᱟᱨ ᱵᱳᱭᱜᱟᱱᱤᱠ ᱫᱚ ᱢᱮᱱᱟᱜᱼᱟ ᱟᱵᱚᱣᱟᱜ ᱚᱞᱪᱤᱠᱤ ᱜᱮ᱾ ᱪᱮᱫᱟᱜ ᱥᱮ ᱚᱞᱪᱤᱠᱤ ᱫᱚ ᱟᱵᱚᱣᱟᱜ ᱥᱟᱱᱛᱟᱞᱤ ᱞᱮᱠᱟ ᱛᱮᱜᱮ ᱵᱮᱱᱟᱣ ᱟᱠᱟᱫᱟ᱾ ᱟᱨ ᱱᱚᱰᱮ ᱟᱨᱦᱚᱸ ᱟᱹᱰᱤᱜᱟᱱ ᱠᱟᱛᱷᱟ ᱢᱮᱱᱟᱜᱼᱟ, ᱢᱮᱱᱠᱷᱟᱱ ᱵᱷᱤᱰᱤᱭᱳ ᱟᱹᱰᱤ ᱡᱷᱟᱹᱞᱚᱜ ᱠᱟᱱ ᱛᱟᱵᱚᱱᱟ, ᱚᱱᱟ ᱤᱭᱟᱹᱛᱮ ᱛᱮᱦᱮᱧ ᱫᱚ ᱤᱱᱟᱹᱜ ᱜᱤᱧ ᱠᱟᱛᱷᱟᱭᱟ᱾ ᱟᱨᱦᱚᱸ ᱱᱮᱠᱥᱴ ᱵᱷᱤᱰᱤᱭᱳ ᱨᱮ ᱟᱨᱦᱚᱸᱧ ᱠᱟᱛᱷᱟᱭ ᱛᱟᱵᱚᱱᱟ᱾ ᱟᱨ ᱤᱧ ᱢᱮᱱᱟ ᱟᱯᱮ ᱥᱟᱢᱟᱝ ᱨᱮ ᱰᱤᱵᱮᱴ ᱨᱮ ᱦᱤᱡᱩᱜ ᱯᱮ ᱦᱳ, ᱪᱮᱫ ᱚᱸᱰᱮ ᱫᱚᱯᱮ ᱚᱞᱮᱜᱼᱟ ᱩᱱᱟᱹᱜ? ᱪᱮᱫᱟᱜ ᱥᱮ ᱵᱟᱰᱟᱭ ᱵᱟᱰᱟᱭ ᱦᱚᱲ ᱡᱟᱦᱟᱸᱭ ᱠᱚ ᱨᱤᱥᱟᱨᱪ ᱮᱜᱼᱟ ᱥᱮ ᱡᱟᱦᱟᱸᱭ ᱮᱴᱟᱜᱟᱜ ᱠᱚ ᱠᱟᱹᱢᱤᱭᱮᱫᱟ, ᱩᱱᱠᱩ ᱴᱷᱮᱱ ᱫᱚ ᱩᱱᱟᱹᱜ ᱴᱟᱭᱤᱢ ᱵᱟᱹᱱᱩᱜᱼᱟ ᱡᱮ ᱚᱸᱰᱮ ᱚᱞ ᱛᱮᱜᱮ ᱛᱟᱦᱮᱱᱟᱭ, ᱥᱚᱵ ᱥᱚᱢᱚᱭ ᱚᱞ ᱛᱮᱜᱮ ᱛᱟᱦᱮᱱᱟᱭ᱾ ᱡᱩᱫᱤ ᱚᱸᱰᱮ ᱟᱢ ᱥᱟᱞᱟᱜ ᱰᱤᱵᱮᱴ, ᱟᱢ ᱢᱟ ᱠᱟᱛᱷᱟ ᱢᱟ ᱵᱟᱢ ᱵᱩᱡᱷᱟᱹᱣᱮᱫ, ᱟᱢ ᱥᱟᱞᱟᱜ ᱚᱱᱟ ᱨᱮᱜᱮ ᱰᱤᱵᱮᱴ ᱛᱮᱜᱮ ᱛᱟᱦᱮᱱᱟ, ᱚᱱᱟ ᱚᱞ ᱠᱟᱛᱮ, ᱛᱚᱵᱮ ᱛᱤᱱᱟᱹᱜ ᱩᱱᱤ ᱫᱚ ᱜᱚᱴᱟ ᱫᱤᱱ ᱵᱷᱳᱨᱮ ᱵᱮᱨᱵᱟᱫᱟ? ᱟᱯᱮ ᱡᱩᱫᱤ ᱥᱟᱹᱨᱤ ᱥᱟᱹᱨᱤ ᱜᱮ, ᱟᱯᱮ ᱡᱩᱫᱤ ᱯᱮ ᱢᱮᱱᱮᱫᱼᱟ ᱟᱯᱮᱭᱟᱜ ᱯᱩᱥᱴᱟᱹᱣ ᱜᱮᱭᱟ ᱟᱨ ᱚᱞ ᱪᱤᱠᱤ ᱜᱮ ᱚᱵᱳᱭᱜᱟᱱᱤᱠ ᱜᱮᱭᱟ, ᱛᱚ ᱥᱟᱢᱱᱮ ᱨᱮ ᱦᱤᱡᱩᱜ ᱯᱮ, ᱡᱟᱦᱟᱸ ᱨᱮᱜᱮ ᱟᱯᱮ ᱛᱟᱹᱭ ᱯᱮ ᱡᱮ ᱱᱚᱰᱮ ᱤᱧ ᱪᱟᱞᱟᱜᱼᱟ ᱥᱮ ᱟᱞᱮ ᱞᱮ ᱪᱟᱞᱟᱜᱼᱟ᱾ ᱦᱮᱸ, ᱢᱮᱱᱠᱷᱟᱱ ᱟᱹᱰᱤᱜᱟᱱ ᱦᱚᱲ ᱟᱹᱰᱤ ᱵᱟᱹᱲᱤᱡ ᱜᱮᱭᱟ ᱠᱚ, ᱡᱟᱦᱟᱸᱭ ᱵᱟᱰᱟᱭ ᱵᱟᱹᱱᱩᱜ ᱛᱟᱠᱚᱣᱟ ᱥᱮ, ᱩᱱᱠᱩ ᱫᱚ ᱫᱟᱞ ᱛᱟᱯᱟᱢ ᱞᱟᱹᱜᱤᱫ ᱞᱟᱦᱟ ᱠᱚ ᱛᱟᱦᱮᱱ ᱛᱮ, ᱵᱟᱭ ᱫᱟᱲᱮᱭᱟᱜᱼᱟ ᱛᱚ ᱫᱟᱞ ᱢᱮᱭᱟ, ᱜᱚᱞᱤ ᱪᱟᱞᱟᱣᱟ᱾ ᱥᱩᱨᱚᱠᱪᱷᱟ ᱮᱢ ᱠᱟᱛᱮ ᱤᱧ ᱤᱫᱤᱭᱤᱧ ᱯᱮ, ᱤᱧ ᱟᱯᱮ ᱥᱟᱞᱟᱜ ᱤᱧ ᱰᱤᱵᱮᱴᱟ᱾ ᱟᱨ ᱡᱩᱫᱤ ᱤᱧ ᱯᱮ ᱦᱟᱨᱟᱣ ᱠᱤᱫᱤᱧᱟ, ᱛᱚᱵᱮᱧ ᱢᱮᱱᱟ ᱦᱮᱸ, ᱫᱮᱵᱽᱱᱟᱜᱽᱨᱤ ᱥᱟᱱᱛᱟᱞᱤ ᱜᱮ ᱱᱟᱯᱟᱭᱟ᱾ ᱟᱨ ᱦᱮᱸ, ᱟᱹᱰᱤ ᱫᱤᱱ ᱠᱷᱚᱱ ᱜᱮ ᱤᱧ ᱦᱚᱸ ᱱᱚᱣᱟ ᱫᱚ ᱵᱟᱹᱧ ᱢᱮᱱ ᱠᱟᱜᱼᱟ ᱡᱮ ᱫᱮᱵᱽᱱᱟᱜᱽᱨᱤ ᱥᱟᱱᱛᱟᱞᱤ ᱫᱚ ᱮᱠᱟᱞ ᱜᱮ ᱵᱟᱹᱲᱤᱡ ᱜᱮᱭᱟ ᱥᱮ ᱨᱳᱢᱟᱱ ᱥᱟᱱᱛᱟᱞᱤ ᱫᱚ ᱮᱠᱟᱞ ᱜᱮ ᱵᱟᱹᱲᱤᱡ ᱜᱮᱭᱟ᱾ ᱦᱮᱸ, ᱚᱱᱟᱜᱮ ᱡᱟᱦᱟᱸ ᱠᱚ ᱢᱟᱱᱟᱣ ᱠᱟᱜᱼᱟ, ᱚᱱᱟ ᱤᱧ ᱦᱚᱸᱧ ᱢᱟᱱᱟᱣᱮᱫ ᱜᱮᱭᱟ᱾ ᱢᱮᱱᱠᱷᱟᱱ ᱟᱵᱚᱣᱟᱜ ᱦᱚᱸᱛᱚ ᱡᱟᱦᱟᱸ ᱠᱚ ᱢᱟᱱᱟᱣ ᱠᱟᱜᱼᱟ, ᱚᱱᱟ ᱢᱟᱱᱟᱣ ᱦᱩᱭᱩᱜ ᱛᱟᱢᱟ᱾ ᱛᱚ ᱟᱵᱚᱣᱟᱜ ᱡᱟᱦᱟᱸ ᱠᱚ ᱢᱟᱱᱟᱣ ᱠᱟᱜᱼᱟ, ᱚᱱᱟ ᱫᱚ ᱵᱟᱢ ᱢᱟᱱᱟᱣᱮᱫᱼᱟ᱾ ᱟᱨ ᱨᱳᱢᱟᱱ ᱛᱮ ᱡᱟᱦᱟᱸ ᱠᱚ ᱢᱟᱱᱟᱣ ᱠᱟᱜᱼᱟ, ᱫᱮᱵᱽᱱᱟᱜᱽᱨᱤ ᱛᱮ ᱡᱟᱦᱟᱸ ᱠᱚ ᱢᱟᱱᱟᱣ ᱠᱟᱜᱼᱟ, ᱡᱮ ᱱᱚᱣᱟ ᱫᱚ ᱱᱚᱣᱟ ᱞᱮᱠᱟ ᱩᱪᱪᱟᱨᱚᱱᱚᱜᱼᱟ, ᱚᱱᱟ ᱫᱚ ᱟᱨᱦᱚᱸᱢ ᱢᱟᱱᱟᱣᱮᱫᱼᱟ᱾ ᱢᱟᱱᱟᱣ ᱠᱷᱟᱡ ᱡᱚᱛᱚᱣᱟᱜ ᱢᱟᱱᱟᱣ ᱢᱮ, ᱟᱨ ᱠᱷᱟᱡ ᱢᱤᱫᱴᱮᱱ ᱦᱚᱸ ᱟᱞᱚᱢ ᱢᱟᱱᱟᱣᱟ᱾ ᱟᱨ ᱡᱩᱫᱤ ᱢᱤᱫᱴᱮᱱ ᱦᱚᱸ ᱡᱩᱫᱤ ᱵᱟᱢ ᱢᱟᱱᱟᱣᱟ ᱥᱮ, ᱛᱚ ᱟᱢᱟᱜ ᱯᱩᱨᱟᱹᱯᱩᱨᱤ ᱚᱥᱯᱚᱥᱴ ᱜᱮᱭᱟ, ᱚᱥᱩᱫᱽᱫᱷ ᱜᱮᱭᱟ᱾ ᱴᱤ ᱞᱟᱛᱟᱨ ᱨᱮ ᱴᱩᱰᱟᱹᱜ ᱮᱢ ᱞᱟᱜᱟᱣ, ᱚᱱᱟ ᱫᱚᱢ ᱢᱟᱱᱟᱣᱮᱫᱼᱟ᱾ ᱟᱨ ᱱᱚᱣᱟ ᱚᱜ ᱡᱟᱦᱟᱸ ᱠᱚ ᱩᱪᱪᱟᱨᱚᱱ ᱟᱠᱟᱫ, ᱚᱱᱟ ᱫᱚ ᱵᱟᱢ ᱢᱟᱱᱟᱣᱮᱫᱼᱟ᱾ ᱟᱨ ᱚᱜ ᱛᱟᱭᱚᱢ ᱨᱮ ᱚᱦᱚᱫ ᱞᱟᱜᱟᱣ ᱞᱮᱱᱠᱷᱟᱱ ᱯᱩᱨᱟᱹᱯᱩᱨᱤ ᱚᱜᱚᱜᱼᱟ, ᱱᱚᱣᱟ ᱫᱚ ᱟᱢ ᱫᱚ ᱵᱟᱢ ᱢᱟᱱᱟᱣᱮᱫᱼᱟ᱾ ᱟᱨ ᱠᱚ ᱞᱟᱛᱟᱨ ᱨᱮ ᱡᱩᱫᱤ ᱦᱚᱞᱚᱱᱛ ᱞᱟᱜᱟᱣ ᱞᱮᱱᱠᱷᱟᱱ ᱚᱜ ᱦᱩᱭᱩᱜᱼᱟ, ᱚᱱᱟ ᱫᱚᱢ ᱢᱟᱱᱟᱣᱮᱫᱼᱟ᱾ ᱚᱠᱟ ᱞᱮᱠᱟᱛᱮᱢ ᱢᱟᱱᱟᱣᱟ? ᱡᱩᱫᱤ ᱱᱚᱣᱟ ᱵᱟᱢ ᱢᱟᱱᱟᱣᱮᱫᱼᱟ, ᱛᱚ ᱚᱱᱟ ᱦᱚᱸ ᱵᱟᱝ ᱢᱟᱱᱟᱣ ᱦᱩᱭᱩᱜ ᱛᱟᱢᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱟᱨᱦᱚᱸ ᱮᱴᱟᱜ ᱵᱷᱤᱰᱤᱭᱳ ᱨᱮ ᱟᱨᱦᱚᱸ ᱱᱚᱣᱟ ᱠᱷᱚᱱ ᱦᱚᱸ ᱟᱨᱦᱚᱸ ᱵᱮᱥ ᱵᱮᱥ ᱠᱟᱛᱷᱟ ᱟᱛᱮ ᱥᱮ ᱟᱨᱦᱚᱸ ᱵᱷᱟᱹᱞᱤ ᱵᱷᱟᱹᱞᱤ ᱛᱟᱨ ᱠᱟᱛᱮ ᱟᱫᱚ ᱵᱚᱱ ᱧᱟᱯᱟᱢᱟ᱾ ᱢᱟ ᱡᱚᱦᱟᱨ᱾